ᱢᱟᱱᱮ ᱜᱟᱹᱞᱛᱤ ᱫᱚ ᱜᱟᱹᱞᱛᱤ ᱛᱮᱜᱮ ᱦᱩᱭᱩᱜᱼᱟ᱾ ᱟᱨ ᱚᱠᱚᱭ ᱠᱚᱲᱟ ᱵᱟᱹᱜᱤ ᱠᱮᱫᱮᱭᱟ, ᱩᱱᱤ ᱢᱟ ᱠᱩᱲᱤᱭᱟᱜ ᱢᱟ ᱪᱮᱫ ᱦᱚᱸ ᱫᱳᱥ ᱵᱟᱹᱱᱩᱜᱼᱟ᱾ ᱱᱤᱛᱚᱜ ᱚᱱᱠᱟ ᱫᱚ ᱚᱠᱚᱭ ᱦᱚᱸ ᱟᱞᱚᱯᱮ ᱢᱮᱛᱟ ᱠᱚᱣᱟ᱾ ᱠᱤᱱᱛᱩ ᱱᱤᱭᱟᱹ ᱡᱤᱱᱤᱥ ᱟᱹᱰᱤ ᱟᱹᱰᱤ ᱫᱷᱟᱣ ᱤᱧ ᱧᱮᱞ ᱟᱠᱟᱫᱼᱟ, ᱦᱟᱯᱮ ᱱᱚᱰᱮ ᱱᱟᱦᱟᱜ ᱧᱩᱛᱩᱢ ᱦᱟᱛᱟᱣᱮᱫᱼᱟ ᱱᱟᱦᱟᱜ, ᱦᱮᱸ ᱥᱮ, ᱪᱮᱫᱟᱜ ᱱᱤᱭᱟᱹ ᱫᱚ ᱥᱟᱹᱨᱤ ᱠᱟᱛᱷᱟ ᱠᱟᱱᱟ, ᱩᱠᱩ ᱡᱤᱱᱤᱥ ᱫᱚ ᱵᱟᱝ ᱠᱟᱱᱟ ᱱᱟᱦᱟᱜ᱾ ᱱᱤᱭᱟᱹ ᱡᱤᱱᱤᱥᱴᱟ ᱧᱮᱞ ᱠᱮᱜᱼᱟ ᱩᱨᱢᱤᱞᱟ ᱥᱟᱶ ᱦᱚᱸ, ᱵᱷᱟᱹᱭ ᱟᱡᱟᱜ ᱯᱟᱥᱴ ᱨᱮ ᱦᱩᱭᱱᱟ, ᱚᱱᱟ ᱫᱚ ᱟᱡᱟᱜ ᱜᱟᱹᱞᱛᱤ ᱫᱚ ᱵᱟᱭ ᱛᱟᱦᱮᱸᱜᱼᱟ᱾ ᱟᱫᱚ ᱩᱱᱤ ᱩᱨᱢᱤᱞᱟ ᱫᱚ ᱞᱚᱵᱚ ᱨᱮᱱ ᱪᱤᱞᱤ ᱥᱟᱹᱜᱟᱹᱭᱟᱱ ᱠᱟᱱᱟᱭ ᱢᱮᱱᱛᱮ ᱟᱢᱮᱢ ᱵᱟᱲᱟᱭᱟ? ᱟᱨᱮ, ᱞᱚᱵᱚ ᱫᱚ ᱱᱤᱨᱫᱳᱥ ᱜᱮᱭᱟ, ᱱᱤᱛ ᱦᱚᱸ ᱱᱤᱨᱫᱳᱥ ᱜᱮᱭᱟ᱾ ᱡᱟᱦᱟᱸᱭ ᱢᱟᱹᱡᱷᱤ ᱵᱟᱵᱟ ᱡᱮ ᱞᱚᱵᱚ ᱦᱟᱸᱥᱫᱟ ᱫᱩᱥᱤ ᱞᱮᱠᱷᱟᱭᱮᱫᱮ ᱠᱟᱱ ᱛᱟᱦᱮᱱᱟ, ᱵᱟᱹᱲᱤᱡ ᱮ ᱢᱮᱛᱟᱭ ᱠᱟᱱ ᱛᱟᱦᱮᱱᱟ, ᱛᱮᱦᱮᱧ ᱩᱱᱤ ᱢᱟᱹᱡᱷᱤ ᱵᱟᱵᱟ ᱜᱮ ᱥᱳᱥᱟᱞ ᱢᱤᱰᱤᱭᱟ ᱨᱮ ᱦᱮᱡ ᱠᱟᱛᱮ ᱛᱮᱦᱮᱧ ᱱᱚᱣᱟᱭ ᱢᱮᱱᱮᱫ ᱠᱟᱱᱟ ᱡᱮ ᱞᱚᱵᱚᱣᱟᱜ ᱫᱚ ᱠᱳᱱᱳ ᱵᱷᱩᱞ ᱵᱟᱹᱱᱩᱜᱼᱟ, ᱞᱚᱵᱚᱣᱟᱜ ᱫᱚ ᱠᱳᱱᱳ ᱫᱩᱥᱤ ᱵᱟᱹᱱᱩᱜᱼᱟ, ᱞᱚᱵᱚ ᱫᱚᱭ ᱫᱩᱥᱤ ᱵᱟᱝ ᱠᱟᱱᱟ᱾ ᱠᱟᱛᱷᱟ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱪᱟᱞᱟᱜ ᱠᱟᱱᱟ ᱥᱳᱥᱟᱞ ᱢᱤᱰᱤᱭᱟ ᱨᱮ? ᱚᱠᱟ ᱞᱮᱠᱟ ᱥᱟᱜᱟᱲ ᱪᱟᱠᱟ ᱞᱮᱠᱟ ᱟᱹᱪᱩᱨᱚᱜ ᱛᱮᱜᱮ ᱢᱮᱱᱟᱜᱼᱟ ᱱᱚᱣᱟ ᱠᱟᱛᱷᱟ ᱟᱵᱚ ᱱᱚᱣᱟ ᱤᱭᱩᱴᱩᱵᱽ ᱫᱩᱱᱤᱭᱟᱹ ᱨᱮ, ᱥᱳᱥᱟᱞ ᱢᱤᱰᱤᱭᱟ ᱫᱩᱱᱤᱭᱟᱹ ᱨᱮ, ᱡᱮ ᱚᱠᱟ ᱞᱮᱠᱟ ᱠᱟᱛᱷᱟ ᱛᱟᱨᱠᱩᱜ ᱠᱟᱱᱟ ᱥᱮ ᱛᱟᱣᱟᱜᱚᱜ ᱠᱟᱱᱟ᱾ ᱟᱨ ᱜᱟᱛᱮ ᱠᱚᱧ ᱞᱟᱹᱭ ᱯᱮᱭᱟ ᱡᱮ ᱟᱹᱰᱤ ᱟᱭᱢᱟ ᱜᱟᱱ ᱦᱚᱲ ᱤᱭᱩᱴᱩᱵᱽ ᱫᱩᱱᱤᱭᱟᱹ ᱨᱮ, ᱥᱳᱥᱟᱞ ᱢᱤᱰᱤᱭᱟ ᱫᱩᱱᱤᱭᱟᱹ ᱨᱮ ᱱᱚᱣᱟ ᱥᱟᱵᱟᱞ ᱠᱚ ᱨᱟᱠᱟᱵᱮᱫ ᱠᱟᱱ ᱛᱟᱦᱮᱱᱟ ᱡᱮ ᱵᱚᱞᱮ ᱩᱨᱢᱤᱞᱟ, ᱡᱟᱦᱟᱸ ᱫᱚ ᱦᱤᱨᱳᱭᱤᱱ ᱩᱨᱢᱤᱞᱟ ᱢᱟᱨᱟᱱᱰᱤ, ᱱᱟᱦᱟᱜ ᱩᱱᱤ ᱫᱚ ᱞᱚᱵᱚ ᱨᱮᱱ ᱫᱚ ᱪᱤᱞᱤ ᱦᱩᱭᱩᱜᱼᱟ? ᱪᱮᱫᱟᱜ ᱥᱮ ᱩᱨᱢᱤᱞᱟ ᱫᱚ ᱟᱹᱰᱤ ᱟᱭᱢᱟ ᱟᱭᱢᱟ ᱡᱟᱭᱜᱟ ᱞᱚᱵᱚ ᱦᱟᱸᱥᱫᱟ ᱥᱟᱶᱛᱮ ᱫᱟᱬᱟᱣ ᱠᱟᱜᱼᱟ ᱟᱨ ᱵᱟᱨᱦᱮ ᱫᱤᱥᱚᱢ ᱠᱚᱦᱚᱸᱭ ᱪᱟᱞᱟᱣ ᱟᱠᱟᱱᱟ ᱟᱨ ᱦᱟᱨ ᱴᱟᱭᱤᱢ ᱩᱱᱤ ᱥᱟᱶ ᱛᱮᱜᱮ ᱞᱮ ᱧᱮᱞᱮ᱾ ᱦᱚᱸᱜᱼᱚ ᱱᱚᱣᱟ ᱥᱟᱵᱟᱞ ᱦᱚᱲᱟᱜ ᱢᱚᱱ ᱨᱮ ᱥᱮ ᱫᱤᱢᱟᱜᱽ ᱨᱮ ᱛᱟᱨᱠᱩᱜ ᱠᱟᱱᱟ, ᱛᱟᱣᱟᱜᱚᱜ ᱠᱟᱱᱟ ᱟᱨ ᱦᱚᱲᱮ ᱯᱟᱨᱤᱥᱟᱱ ᱪᱟᱵᱟᱣ ᱟᱠᱟᱫ ᱠᱚᱣᱟ ᱡᱮ ᱵᱚᱞᱮ ᱟᱠᱷᱮᱨ ᱩᱱᱤ ᱞᱚᱵᱚ ᱦᱟᱸᱥᱫᱟ ᱥᱟᱶᱛᱮ ᱥᱚᱢᱯᱚᱨᱠᱚ ᱪᱮᱫ ᱠᱟᱱ ᱛᱟᱭᱟ, ᱪᱮᱫ ᱥᱚᱢᱯᱚᱨᱠᱚ ᱢᱮᱱᱟᱜ ᱛᱟᱭᱟ ᱩᱨᱢᱤᱞᱟ ᱢᱟᱨᱟᱱᱰᱤᱭᱟᱜ ᱞᱚᱵᱚ ᱦᱟᱸᱥᱫᱟ ᱥᱟᱶᱛᱮ? ᱱᱚᱣᱟ ᱜᱮ ᱟᱹᱰᱤ ᱢᱟᱨᱟᱝ ᱠᱩᱠᱞᱤ ᱠᱟᱱᱟ ᱫᱤᱥᱚᱢ ᱦᱚᱲᱟᱜ ᱟᱨ ᱟᱹᱰᱤ ᱢᱟᱨᱟᱝ ᱥᱟᱣᱟᱞ ᱠᱟᱱᱟ᱾ ᱛᱚ ᱱᱚᱣᱟ ᱠᱚᱨᱮᱱᱟᱜ ᱡᱚᱵᱟᱵ ᱜᱮ ᱛᱮᱦᱮᱧ ᱱᱚᱣᱟ ᱵᱷᱤᱰᱤᱭᱳ ᱨᱮᱧ ᱮᱢᱟᱵᱚᱱᱟ ᱟᱨᱤᱧ ᱞᱟᱹᱭ ᱟᱵᱚᱱᱟ ᱟᱨᱤᱧ ᱵᱟᱲᱟᱭ ᱦᱚᱪᱚ ᱵᱚᱱᱟ᱾ ᱛᱚ ᱚᱱᱟᱛᱤᱧ ᱢᱮᱱᱫᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱫᱚ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱥ ᱜᱩᱰᱩ ᱤᱭᱩᱴᱩᱵᱽ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱯᱮ ᱧᱮᱞ ᱠᱮᱫᱟ, ᱡᱮᱭᱥᱮ ᱠᱤ ᱩᱨᱢᱤᱞᱟ ᱢᱟᱨᱟᱱᱰᱤᱭᱟᱜ ᱡᱟᱦᱟᱸ ᱞᱮᱠᱟ ᱪᱟᱨᱪᱟ ᱪᱟᱞᱟᱜ ᱠᱟᱱᱟ ᱟᱨ ᱫᱤᱥᱚᱢ ᱦᱚᱲ ᱴᱷᱮᱱ ᱠᱩᱠᱞᱤ ᱨᱟᱠᱟᱵᱚᱜ ᱠᱟᱱᱟ ᱡᱮ ᱩᱨᱢᱤᱞᱟ ᱢᱟᱨᱟᱱᱰᱤ ᱫᱚ ᱞᱚᱵᱚ ᱨᱮᱱ ᱫᱚ ᱪᱤᱞᱤ ᱦᱩᱭᱩᱜᱼᱟ, ᱪᱮᱫ ᱥᱚᱢᱯᱚᱨᱠ ᱛᱟᱭ? ᱟᱹᱰᱤ ᱠᱟᱡᱟᱠ ᱱᱚᱣᱟ ᱥᱟᱣᱟᱞ, ᱱᱚᱣᱟ ᱠᱟᱛᱷᱟ ᱫᱤᱥᱚᱢ ᱦᱚᱲ ᱴᱷᱮᱱ ᱛᱟᱨᱠᱩᱜ ᱠᱟᱱᱟ ᱥᱳᱥᱟᱞ ᱢᱤᱰᱤᱭᱟ ᱛᱟᱞᱟᱨᱮ, ᱤᱭᱩᱴᱩᱵᱽ ᱛᱟᱞᱟᱨᱮ᱾ ᱚᱱᱟ ᱠᱷᱟᱹᱛᱤᱨ ᱛᱮ ᱛᱮᱦᱮᱧ ᱱᱚᱣᱟ ᱠᱩᱠᱞᱤ ᱨᱮᱱᱟᱜ, ᱱᱚᱣᱟ ᱥᱟᱣᱟᱞ ᱨᱮᱱᱟᱜ ᱡᱚᱵᱟᱵ ᱟᱯᱮ ᱯᱮ ᱧᱟᱢᱟ᱾ ᱟᱨ ᱯᱟᱹᱦᱤᱞ ᱨᱮ ᱡᱟᱦᱟᱸ ᱢᱟᱹᱡᱷᱤ ᱵᱟᱵᱟ ᱵᱚᱱ ᱧᱮᱞ ᱠᱮᱫᱮᱭᱟ, ᱩᱱᱤ ᱫᱚ ᱱᱟᱦᱟᱜ ᱞᱚᱵᱚ ᱵᱚᱭᱦᱟ ᱛᱟᱠᱚ ᱟᱛᱳ ᱨᱮᱱ ᱢᱟᱹᱡᱷᱤ ᱵᱟᱵᱟ ᱠᱟᱱ ᱜᱮᱭᱟᱭ, ᱱᱟᱦᱟᱜ ᱢᱟᱨᱮ ᱢᱟᱹᱡᱷᱤ ᱠᱟᱱᱟᱭ᱾ ᱦᱟᱞ ᱯᱷᱤᱞᱦᱟᱞ ᱨᱮᱫᱚ ᱱᱤᱛᱚᱝ ᱱᱟᱣᱟᱱᱤᱡ ᱢᱮᱱᱟᱭᱟ, ᱢᱮᱱᱠᱷᱟᱱ ᱚᱱᱟ ᱞᱟᱦᱟᱨᱮ ᱱᱟᱦᱟᱜ ᱱᱩᱭ ᱫᱚ ᱢᱟᱹᱡᱷᱤ ᱛᱟᱦᱮᱸ ᱪᱩᱠᱟᱹᱣ ᱞᱮᱱᱟ ᱟᱨ ᱢᱟᱹᱡᱷᱤ ᱨᱮᱱᱟᱜ ᱮ ᱠᱟᱹᱢᱤ ᱪᱩᱠᱟᱹᱣ ᱞᱮᱫᱟ᱾ ᱟᱹᱰᱤ ᱟᱭᱢᱟ ᱜᱟᱱ ᱟᱛᱳ ᱨᱮᱱᱟᱜ ᱠᱟᱹᱢᱤ ᱦᱚᱨᱟ ᱱᱚᱝᱠᱟᱱᱟᱜ ᱮ ᱥᱟᱢᱵᱲᱟᱣ ᱟᱹᱜᱩ ᱞᱮᱫᱟ᱾ ᱛᱚ ᱟᱹᱰᱤ ᱟᱭᱢᱟ ᱜᱟᱱ ᱢᱤᱰᱤᱭᱟ ᱪᱟᱞᱟᱣ ᱠᱟᱛᱮ ᱱᱚᱝᱠᱟ ᱱᱩᱭ ᱴᱷᱮᱱ ᱠᱩᱠᱞᱤ ᱠᱚ ᱫᱚᱦᱚ ᱞᱮᱫᱼᱟ ᱡᱮ ᱞᱚᱵᱚ ᱨᱮᱱ ᱫᱚ ᱛᱤᱱᱟᱹᱜ ᱵᱟᱹᱦᱩ ᱢᱮᱱᱟᱜ ᱠᱚᱣᱟ᱾ ᱛᱚ ᱩᱱᱤ ᱥᱯᱚᱥᱴᱚᱭ ᱞᱟᱹᱭ ᱠᱮᱫᱟ, ᱞᱚᱵᱚ ᱨᱮᱱ ᱫᱚ ᱵᱟᱨᱭᱟ ᱵᱟᱹᱦᱩ ᱢᱮᱱᱟᱜ ᱠᱤᱱᱟ᱾ ᱴᱷᱤᱠ ᱜᱮᱭᱟ᱾ ᱛᱚ ᱟᱹᱰᱤ ᱟᱭᱢᱟ ᱜᱟᱱ ᱱᱚᱝᱠᱟ ᱠᱚ ᱠᱩᱠᱞᱤ ᱤᱫᱤ ᱞᱮᱫᱮᱭᱟ ᱟᱨ ᱩᱱᱤ ᱦᱚᱸ ᱡᱚᱵᱟᱵ ᱮ ᱮᱢ ᱤᱫᱤ ᱞᱮᱫᱟ᱾ ᱢᱮᱱᱠᱷᱟᱱ ᱩᱱᱤᱭᱟᱜ ᱢᱤᱫᱴᱟᱝ ᱡᱚᱵᱟᱵ ᱛᱮ ᱞᱚᱵᱚ ᱛᱤᱱᱟᱹᱜ ᱜᱟᱱᱮ ᱞᱮᱸᱡᱮᱫ ᱫᱟᱲᱮᱭᱟᱜᱼᱟ, ᱚᱱᱟ ᱫᱚ ᱩᱱᱤ ᱦᱩᱫᱤᱥ ᱛᱮ ᱵᱟᱝ ᱮ ᱧᱟᱢ ᱠᱟᱫ ᱛᱟᱦᱮᱱᱟ᱾ ᱦᱮᱸ, ᱟᱨ ᱡᱟᱦᱟᱸ ᱠᱚ ᱠᱟᱛᱷᱟᱭ ᱞᱟᱹᱭ ᱞᱮᱜᱼᱟ, ᱚᱱᱟ ᱫᱚ ᱮᱠᱮᱱ ᱥᱟᱹᱨᱤ ᱠᱟᱛᱷᱟ ᱜᱮᱭ ᱞᱟᱹᱭ ᱞᱮᱜᱼᱟ, ᱱᱟᱡᱽᱡᱚ ᱠᱟᱛᱷᱟ ᱜᱮᱭ ᱞᱟᱹᱭ ᱞᱮᱜᱼᱟ᱾ ᱟᱨ ᱥᱟᱹᱨᱤ ᱠᱟᱛᱷᱟ ᱞᱟᱹᱭ, ᱥᱟᱹᱨᱤ ᱠᱟᱛᱷᱟ ᱵᱟᱲᱟᱭ ᱦᱚᱪᱚ ᱵᱚᱱ ᱫᱚ ᱟᱹᱰᱤ ᱢᱚᱡᱽ ᱜᱮᱭᱟ, ᱟᱹᱰᱤ ᱵᱷᱟᱹᱞᱤ ᱜᱮᱭᱟ᱾ ᱢᱮᱱᱠᱷᱟᱱ ᱩᱱᱤ ᱡᱟᱦᱟᱸᱭ ᱢᱟᱹᱡᱷᱤ ᱵᱟᱵᱟ ᱡᱮ ᱢᱮᱱ ᱞᱮᱫᱟ, ᱞᱚᱵᱚ ᱦᱟᱸᱥᱫᱟ ᱫᱚ ᱵᱟᱭ ᱴᱷᱤᱠᱟ, ᱞᱚᱵᱚ ᱦᱟᱸᱥᱫᱟ ᱫᱚ ᱟᱭᱢᱟ ᱰᱷᱮᱨ ᱵᱟᱨᱭᱟ ᱵᱟᱹᱦᱩ ᱛᱟᱭ, ᱟᱨ ᱞᱚᱵᱚ ᱦᱟᱸᱥᱫᱟᱣᱟᱜ ᱪᱚᱨᱤᱛᱨᱚ ᱫᱚ ᱵᱟᱝ ᱴᱷᱤᱠᱟ, ᱟᱭᱢᱟ ᱨᱚᱠᱚᱢ ᱩᱱᱤᱭᱟᱜ, ᱞᱚᱵᱚ ᱦᱟᱸᱥᱫᱟᱣᱟᱜ ᱪᱚᱨᱤᱛᱨᱚ ᱪᱮᱛᱟᱱ ᱨᱮ, ᱵᱮᱵᱚᱦᱟᱨ ᱪᱮᱛᱟᱱ ᱨᱮ ᱱᱚᱝᱠᱟ ᱫᱟᱜ ᱮ ᱞᱟᱜᱟᱣ ᱞᱮᱫᱟ, ᱥᱮ ᱟᱭᱢᱟ ᱜᱟᱱ ᱱᱚᱝᱠᱟᱱᱟᱜ ᱠᱟᱛᱷᱟᱭ ᱨᱟᱠᱟᱵ ᱞᱮᱫᱟ ᱟᱨ ᱮ ᱞᱟᱹᱭ ᱞᱮᱫᱟ ᱥᱳᱥᱟᱞ ᱢᱤᱰᱤᱭᱟ ᱛᱟᱞᱟᱨᱮ᱾ ᱛᱮ ᱞᱮᱠᱟᱛᱮ ᱟᱵᱚ ᱵᱚᱱ ᱵᱟᱲᱟᱭ ᱧᱟᱢ ᱞᱮᱜᱼᱟ᱾ ᱛᱚ ᱩᱱᱤ ᱢᱟᱹᱡᱷᱤ ᱵᱟᱵᱟ ᱜᱮ ᱛᱮᱦᱮᱧ ᱟᱵᱚ ᱠᱚ ᱥᱟᱢᱟᱝ ᱨᱮ ᱦᱮᱡ ᱠᱟᱛᱮ ᱥᱟᱶᱛᱟ ᱮᱵᱷᱮᱱ ᱦᱚᱛᱮᱛᱮ ᱱᱟᱦᱟᱜ ᱮ ᱞᱟᱹᱭ ᱵᱚᱱ ᱠᱟᱱᱟ ᱡᱮ ᱞᱚᱵᱚᱣᱟᱜ ᱫᱚ ᱠᱳᱱᱳ ᱫᱳᱥ ᱵᱟᱹᱱᱩᱜᱼᱟ, ᱠᱳᱱᱳ ᱫᱩᱥᱤᱫᱟᱨᱮ ᱵᱟᱝ ᱠᱟᱱᱟ᱾ ᱦᱮᱸ ᱥᱮ ᱵᱟᱝ? ᱛᱚᱵᱮ ᱡᱟᱦᱟᱸᱭ ᱵᱟᱹᱦᱩ ᱠᱩᱲᱤ ᱛᱟᱦᱮᱸ ᱠᱟᱱ ᱛᱟᱭᱟ, ᱩᱱᱤ ᱢᱟ ᱛᱟᱦᱮᱸ ᱠᱟᱱ ᱛᱟᱭ ᱜᱮᱭᱟ᱾ ᱛᱮᱦᱮᱧ ᱠᱷᱚᱡ ᱱᱟᱦᱟᱜ 10 ᱵᱚᱪᱷᱚᱨ ᱞᱟᱦᱟ ᱨᱮᱱᱟᱜ ᱠᱟᱛᱷᱟ ᱠᱟᱱᱟ, 11 ᱵᱚᱪᱷᱚᱨ ᱞᱟᱦᱟ ᱨᱮᱱᱟᱜ ᱠᱟᱛᱷᱟ ᱠᱟᱱᱟ᱾ ᱛᱚ ᱚᱱᱮ ᱚᱸᱰᱮ ᱱᱩᱠᱩ ᱞᱚᱵᱚ ᱵᱚᱭᱦᱟ ᱛᱟᱠᱚ ᱜᱟᱹᱞᱛᱤ ᱫᱚ ᱱᱚᱣᱟ ᱠᱚ ᱜᱟᱹᱞᱛᱤ ᱠᱮᱫᱟ ᱡᱮ ᱩᱱᱠᱩ ᱵᱟᱝᱠᱚ ᱯᱷᱟᱸᱰᱟᱣ ᱞᱮᱫᱟ, ᱵᱟᱝᱠᱚ ᱛᱚᱯᱟᱜ ᱩᱛᱟᱹᱨ ᱞᱮᱫᱟ᱾ ᱢᱮᱱᱠᱷᱟᱱ ᱥᱟᱶ ᱥᱟᱶᱛᱮ ᱩᱱᱠᱩ ᱡᱩᱫᱤ ᱠᱚ ᱛᱚᱯᱟᱜ ᱩᱛᱟᱹᱨ ᱞᱮᱠᱷᱟᱡ, ᱛᱮᱦᱮᱧ ᱱᱚᱣᱟ ᱫᱤᱱ ᱵᱟᱝ ᱧᱮᱞ ᱦᱩᱭ ᱠᱚᱜ ᱛᱟᱠᱚᱣᱟ᱾ ᱴᱷᱤᱠ ᱜᱮᱭᱟ, ᱱᱚᱣᱟ ᱠᱟᱛᱷᱟ ᱜᱮ ᱛᱮᱦᱮᱧ ᱩᱱᱤ ᱢᱟᱹᱡᱷᱤ ᱵᱟᱵᱟᱭ ᱢᱮᱢᱮᱱ ᱠᱟᱱᱟ᱾ ᱛᱮ ᱞᱮᱠᱟᱛᱮ ᱩᱱᱤ ᱢᱟᱹᱡᱷᱤ ᱵᱟᱵᱟ ᱱᱚᱣᱟ ᱦᱚᱸᱭ ᱢᱮᱱᱫᱟ ᱡᱮ ᱵᱚᱞᱮ ᱞᱚᱵᱚᱣᱟᱜ ᱱᱟᱹᱭᱦᱟᱹᱨ, ᱴᱷᱤᱠ ᱜᱮᱭᱟ, ᱞᱚᱵᱚ ᱵᱚᱭᱦᱟᱣᱟᱜ ᱱᱟᱹᱭᱦᱟᱹᱨ ᱠᱚ ᱪᱟᱞᱟᱜᱼᱟ, ᱟᱨ ᱡᱟᱦᱟᱸ ᱟᱵᱚ ᱛᱟᱞᱟᱨᱮ ᱨᱮᱜᱮ ᱯᱮᱴᱮ ᱪᱟᱞᱟᱜ ᱠᱟᱱᱟ, ᱡᱟᱦᱟᱸ ᱡᱷᱟᱢᱮᱞᱟ ᱪᱟᱞᱟᱜ ᱠᱟᱱᱟ, ᱱᱚᱣᱟ ᱥᱚᱝᱥᱳᱫᱷᱚᱱᱟᱵᱚᱱ, ᱢᱤᱞᱪᱟᱞ ᱜᱟᱞᱢᱟᱨᱟᱣ ᱠᱟᱛᱮ ᱵᱚᱱ ᱡᱩᱛᱟ, ᱱᱚᱣᱟ ᱠᱟᱛᱷᱟ ᱞᱟᱹᱭ ᱦᱚᱪᱚ ᱠᱮᱫᱟᱭ ᱟᱨ ᱟᱸᱡᱚᱢᱟᱫ ᱵᱚᱱᱟ᱾ ᱥᱟᱹᱨᱤᱜᱮ ᱱᱩᱭ ᱢᱟᱹᱡᱷᱤ ᱵᱟᱵᱟ ᱯᱟᱹᱦᱤᱞ ᱫᱚ ᱫᱩᱥᱨᱟᱭ ᱠᱟᱛᱷᱟ ᱞᱮᱱᱟ, ᱟᱨ ᱱᱤᱭᱟᱹ ᱵᱟᱨ ᱫᱚ ᱫᱩᱥᱨᱟᱭ ᱠᱟᱛᱷᱟᱭᱮᱱᱟ᱾ ᱱᱟᱦᱟᱜ ᱵᱩᱡᱷᱟᱹᱣ ᱟᱹᱪᱩᱨ ᱟᱫᱮᱭᱟ, ᱚᱱᱟ ᱠᱟᱨᱚᱱᱟᱜ ᱛᱮᱜᱮ ᱱᱟᱦᱟᱜ ᱫᱩᱥᱨᱟ ᱫᱚᱭ ᱠᱟᱛᱷᱟᱜ ᱠᱟᱱᱟ᱾ ᱠᱟᱨᱚᱱ ᱪᱮᱫᱟᱜ ᱥᱮ ᱩᱱᱤ ᱡᱟᱦᱟᱸ ᱞᱮᱠᱟ ᱞᱚᱵᱚ ᱦᱟᱸᱥᱫᱟ, ᱟᱵᱚᱨᱮᱱ ᱞᱚᱵᱚ ᱦᱟᱸᱥᱫᱟ ᱱᱟᱦᱟᱜ ᱫᱤᱥᱚᱢ ᱦᱚᱲ ᱟᱨᱳᱯᱤ ᱠᱚ ᱢᱮᱛᱟᱭ ᱠᱟᱱᱟ, ᱢᱩᱡᱽᱨᱤᱢ ᱠᱚ ᱢᱮᱛᱟᱭ ᱠᱟᱱᱟ᱾ ᱛᱚ ᱚᱱᱟ ᱞᱮᱠᱟᱛᱮ ᱫᱮᱠᱷᱟ ᱡᱟᱭ, ᱩᱱᱤ ᱡᱟᱦᱟᱸᱭ ᱢᱟᱹᱡᱷᱤ ᱵᱟᱵᱟ ᱠᱟᱱᱟᱭ, ᱞᱚᱵᱚ ᱵᱚᱭᱦᱟ ᱨᱮᱱ ᱟᱡ ᱛᱮᱧᱟᱝ ᱠᱟᱱᱟᱭ᱾ ᱡᱟᱵ ᱜᱮ ᱟᱡ ᱛᱮᱧᱟᱝ ᱮ ᱵᱟᱲᱟᱭ ᱠᱮᱫᱟ ᱡᱮ ᱵᱚᱞᱮ ᱞᱚᱵᱚ ᱵᱚᱭᱦᱟ ᱯᱷᱟᱸᱥᱟᱣ ᱠᱚ ᱠᱳᱥᱤᱥ ᱫᱟ, ᱯᱷᱟᱸᱥᱟᱣ ᱠᱚ ᱪᱮᱥᱴᱟᱭᱮᱫ ᱠᱟᱱᱟ, ᱱᱟᱦᱟᱜ ᱩᱱᱤ ᱢᱤᱰᱤᱭᱟ ᱥᱟᱢᱟᱝ ᱨᱮ ᱦᱮᱡ ᱠᱟᱛᱮ ᱵᱚᱭᱟᱱᱮ ᱮᱢᱮᱫ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱥᱟᱹᱨᱤ ᱫᱚ ᱥᱟᱹᱨᱤ ᱠᱟᱱᱟ ᱵᱷᱟᱹᱭ, ᱟᱨ ᱡᱷᱩᱴ ᱫᱚ ᱡᱷᱩᱴ ᱠᱟᱱᱟ, ᱮᱲᱮ ᱫᱚ ᱮᱲᱮ ᱠᱟᱱᱟ᱾ ᱟᱵᱚ ᱫᱚ ᱥᱟᱹᱨᱤ ᱥᱟᱪᱟᱭ ᱠᱟ ᱥᱟᱛ ᱨᱮ ᱢᱮᱱᱟᱜ ᱵᱚᱱᱟ, ᱱᱟ ᱠᱤ ᱡᱷᱩᱴ ᱨᱮ ᱢᱮᱱᱟᱜ ᱵᱚᱱᱟ᱾ ᱴᱷᱤᱠ ᱜᱮᱭᱟ? ᱟᱫᱚ ᱡᱟᱦᱟᱸ ᱞᱮᱠᱟ ᱩᱱᱤ ᱢᱟᱹᱡᱷᱤ ᱵᱟᱵᱟᱭ ᱞᱟᱹᱭ ᱦᱚᱪᱚ ᱞᱮᱫᱟ ᱡᱮ ᱵᱚᱞᱮ ᱩᱱᱤ ᱞᱚᱵᱚ ᱦᱟᱸᱥᱫᱟ ᱨᱮᱱ ᱫᱚ ᱵᱟᱨᱭᱟ ᱮᱨᱟ ᱢᱮᱱᱟᱜ ᱠᱤᱱ ᱛᱟᱭᱟ, ᱵᱟᱨᱭᱟ ᱵᱟᱹᱦᱩ ᱢᱮᱱᱟᱜ ᱠᱤᱱ ᱛᱟᱭᱟ, ᱱᱚᱣᱟ ᱡᱟᱦᱟᱸ ᱥᱟᱹᱨᱤ ᱠᱟᱛᱷᱟᱭ ᱞᱟᱹᱭ ᱠᱟᱜᱼᱟ, ᱴᱷᱤᱠ ᱱᱚᱣᱟ ᱦᱚᱸ ᱥᱟᱹᱨᱤ ᱠᱟᱛᱷᱟ ᱜᱮᱭ ᱢᱮᱱᱮᱫ ᱠᱟᱱᱟ ᱡᱮ ᱞᱚᱵᱚ ᱦᱟᱸᱥᱫᱟ ᱫᱚ ᱵᱮᱵᱩᱱᱤᱭᱟᱫ ᱜᱮᱭᱟᱭ, ᱢᱩᱡᱽᱨᱤᱢᱮ ᱵᱟᱝ ᱠᱟᱱᱟ, ᱟᱨᱳᱯᱤ ᱵᱟᱝ ᱠᱟᱱᱟ᱾ ᱡᱚᱵᱚᱨ ᱡᱚᱥᱛᱤ ᱠᱟᱛᱮ, ᱡᱚᱨ ᱡᱩᱞᱩᱢ ᱠᱟᱛᱮ ᱱᱟᱦᱟᱜ ᱱᱚᱣᱟ ᱠᱮᱥ ᱨᱮ, ᱥᱟᱞᱚᱢᱤ ᱢᱩᱨᱢᱩᱣᱟᱜ ᱠᱮᱥ ᱨᱮᱠᱚ ᱯᱷᱟᱸᱥᱟᱣ ᱤᱫᱤ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱱᱚᱣᱟ ᱫᱚ ᱥᱟᱹᱨᱤᱜᱮ ᱱᱩᱭ ᱢᱟᱹᱡᱷᱤ ᱵᱟᱵᱟ ᱟᱹᱰᱤ ᱦᱩᱫᱤᱥ ᱪᱤᱱᱛᱟᱹ ᱠᱟᱛᱮ, ᱜᱩᱱᱟᱹᱱ ᱪᱤᱱᱛᱟᱹ ᱠᱟᱛᱮ ᱱᱚᱣᱟ ᱠᱟᱛᱷᱟ ᱛᱮᱦᱮᱧ ᱟᱵᱚ ᱥᱳᱥᱟᱞ ᱢᱤᱰᱤᱭᱟ ᱛᱟᱞᱟᱨᱮᱭ ᱥᱚᱫᱚᱨ ᱠᱮᱜᱼᱟ ᱟᱨ ᱵᱚᱱ ᱵᱟᱲᱟᱭ ᱧᱟᱢ ᱠᱮᱜᱼᱟ᱾ ᱟᱨ ᱱᱚᱣᱟ ᱵᱟᱲᱟᱭ ᱠᱟᱛᱮ ᱥᱮ ᱧᱮᱞ ᱠᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱞᱚᱵᱚ ᱵᱚᱭᱦᱟ ᱛᱤᱱᱟᱹᱜ ᱜᱟᱱᱮ ᱵᱷᱟᱹᱞᱤᱭᱟ ᱥᱮ ᱵᱟᱹᱲᱤᱡᱼᱟ᱾ ᱩᱱᱤ ᱥᱟᱹᱵᱩᱛ ᱠᱮ ᱛᱚᱨ ᱯᱚᱨ ᱟᱹᱰᱤ ᱟᱭᱢᱟ ᱜᱟᱱ ᱚᱸᱰᱮ ᱵᱚᱭᱟᱱᱮ ᱮᱢ ᱠᱟᱜᱼᱟ, ᱠᱟᱛᱷᱟᱭ ᱨᱚᱲ ᱠᱟᱜᱼᱟ᱾ ᱛᱮᱦᱮᱧ ᱩᱱᱤᱭᱟᱜ ᱠᱟᱛᱷᱟ ᱦᱚᱸᱵᱚᱱ ᱟᱸᱡᱚᱢᱟ᱾ ᱟᱨ ᱩᱨᱢᱤᱞᱟ ᱢᱟᱨᱟᱱᱰᱤ ᱡᱟᱦᱟᱸᱭ ᱦᱤᱨᱳᱭᱤᱱ ᱠᱟᱱ ᱛᱟᱵᱚᱱᱟᱭ, ᱱᱩᱭᱟᱜ ᱵᱟᱨᱮᱛᱮ ᱟᱹᱰᱤ ᱟᱭᱢᱟ ᱜᱟᱱ ᱦᱚᱲ ᱥᱟᱣᱟᱞ ᱠᱚ ᱨᱟᱠᱟᱵᱮᱫ ᱛᱟᱦᱮᱱᱟ᱾ ᱛᱚ ᱱᱚᱣᱟ ᱥᱟᱣᱟᱞ ᱨᱮᱱᱟᱜ ᱡᱚᱵᱟᱵ ᱫᱚ ᱱᱚᱣᱟ ᱜᱮ ᱮᱢ ᱠᱮᱫᱟ, ᱵᱟᱝᱢᱟ ᱱᱚᱝᱠᱟ ᱟᱸᱡᱚᱢᱚᱜ ᱠᱟᱱᱟ ᱡᱮ ᱩᱨᱢᱤᱞᱟ ᱢᱟᱨᱟᱱᱰᱤ ᱟᱨ ᱞᱚᱵᱚ ᱦᱟᱸᱥᱫᱟ ᱫᱚ ᱱᱟᱦᱟᱜ ᱵᱚᱭᱦᱟ ᱠᱟᱱᱟ ᱠᱤᱱ, ᱱᱚᱝᱠᱟᱭ ᱮᱢ ᱠᱮᱫᱟ᱾ ᱴᱷᱤᱠ ᱜᱮᱭᱟ, ᱛᱚ ᱵᱚᱭᱦᱟ ᱢᱟ ᱟᱹᱰᱤ ᱱᱟᱯᱟᱭ ᱠᱟᱛᱷᱟ ᱠᱟᱱᱟ, ᱵᱚᱭᱦᱟ ᱠᱟᱱᱟ ᱠᱤᱱ, ᱱᱚᱣᱟ ᱢᱟ ᱟᱹᱰᱤ ᱵᱮᱥ ᱠᱟᱛᱷᱟ ᱠᱟᱱᱟ᱾ ᱛᱚ ᱪᱚᱞᱚ ᱛᱟᱦᱞᱮ ᱩᱱᱤᱭᱟᱜ ᱢᱚᱪᱟ ᱠᱷᱚᱡ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱩᱱᱤ ᱩᱨᱢᱤᱞᱟ ᱫᱚ ᱞᱚᱵᱚ ᱨᱮᱱ ᱪᱤᱞᱤ ᱥᱟᱹᱜᱟᱹᱭᱟᱱ ᱠᱟᱱᱟᱭ ᱢᱮᱱᱛᱮ ᱟᱢᱮᱢ ᱵᱟᱲᱟᱭᱟ? ᱵᱚᱭᱦᱟ ᱠᱟᱱᱟᱭ᱾ ᱵᱩᱡᱷᱟᱹᱣ? ᱟᱨ ᱱᱩᱭ ᱫᱚ ᱠᱷᱟᱹᱞᱤ ᱢᱟᱱᱮ ᱵᱚᱫᱱᱟᱢ ᱞᱟᱹᱜᱤᱫ ᱛᱮ ᱚᱱᱟ ᱠᱚ ᱪᱟᱦᱟᱣ ᱟᱠᱟᱜᱼᱟ᱾ ᱚᱠᱚᱭ ᱠᱚ ᱪᱟᱦᱟᱣᱮᱜᱼᱟ? ᱵᱚᱫᱱᱟᱢ ᱞᱟᱹᱜᱤᱫ ᱫᱚ ᱱᱟᱦᱟᱜ ᱱᱚᱜᱼᱚᱭ ᱫᱤᱥᱚᱢ ᱦᱚᱲ ᱜᱮ᱾ ᱵᱷᱟᱞᱮ ᱞᱮᱠᱟ ᱞᱟᱹᱭ ᱵᱮᱱ, ᱟᱨ ᱫᱷᱟᱣ ᱩᱭᱦᱟᱹᱨ ᱠᱟᱛᱮ, ᱚᱠᱚᱭ ᱠᱚ ᱪᱟᱦᱟᱣᱮᱜᱼᱟ ᱵᱚᱫᱱᱟᱢ ᱞᱟᱹᱜᱤᱫ? ᱫᱤᱥᱚᱢ ᱦᱚᱲ ᱜᱮ, ᱫᱤᱥᱚᱢ ᱦᱚᱲ ᱜᱮ ᱱᱚᱣᱟ ᱫᱚ᱾ ᱟᱢ ᱢᱟᱹᱡᱷᱤ ᱵᱟᱵᱟᱧ ᱠᱩᱞᱤ ᱢᱮᱭᱟ ᱥᱮ ᱞᱤᱧ ᱠᱩᱞᱤ ᱵᱮᱱᱟ, ᱫᱤᱥᱚᱢ ᱦᱚᱲ ᱫᱚ ᱪᱮᱫ ᱮ ᱠᱷᱚᱛᱤ ᱟᱠᱟᱫ ᱛᱟᱠᱚᱣᱟ ᱞᱚᱵᱚ, ᱡᱮ ᱞᱚᱵᱚ ᱵᱚᱫᱱᱟᱢ ᱞᱟᱹᱜᱤᱫ ᱠᱚ ᱠᱩᱨᱩᱢᱩᱴᱩᱭᱟ? ᱫᱤᱥᱚᱢ ᱦᱚᱲ ᱫᱚ ᱱᱤᱛᱚᱝ ᱢᱟᱱᱮ ᱟᱡᱟᱜ ᱜᱮ ᱥᱚᱵ ᱨᱮ ᱡᱮᱛᱮᱭᱟᱜ ᱪᱟᱹᱞᱩᱜ ᱠᱟᱱᱟ ᱥᱮ, ᱢᱟᱱᱮ ᱵᱷᱤᱰᱤᱭᱳ, ᱢᱟᱱᱮ ᱵᱞᱚᱜᱟᱨ ᱮᱱᱟᱭ ᱥᱮ, ᱮᱱᱠᱷᱟᱱ ᱚᱱᱟ ᱢᱟᱱᱮ ᱱᱩᱭ ᱵᱚᱫᱱᱟᱢᱮ ᱞᱟᱹᱜᱤᱫ ᱠᱚ ᱪᱟᱦᱟᱣ ᱟᱠᱟᱫᱼᱟ᱾ ᱟᱪᱪᱷᱟ᱾ ᱮᱱᱠᱷᱟᱱ ᱟᱨ ᱵᱟᱠᱷᱟᱱ ᱩᱱᱤ ᱫᱚ ᱱᱤᱨᱫᱳᱥ ᱜᱮᱭᱟ᱾ ᱡᱟᱦᱟᱸᱭ ᱫᱚ ᱩᱨᱢᱤᱞᱟ, ᱟᱨ ᱴᱨᱮᱱᱰᱤᱝ ᱱᱤᱛᱚᱜ ᱟᱵᱚ ᱵᱚᱱ ᱧᱮᱞᱮ ᱠᱟᱱᱟ ᱡᱟᱦᱟᱸᱭ ᱦᱤᱨᱳᱭᱤᱱ ᱨᱩᱯ ᱨᱮ ᱢᱮᱱᱟᱭᱟ, ᱱᱩᱭ ᱩᱨᱢᱤᱞᱟᱣᱟᱜ ᱠᱟᱛᱷᱟ᱾ ᱟᱫᱚ ᱩᱱᱤ ᱩᱨᱢᱤᱞᱟ ᱫᱚ ᱞᱚᱵᱚ ᱨᱮᱱ ᱪᱤᱞᱤ ᱥᱟᱹᱜᱟᱹᱭᱟᱱ ᱠᱟᱱᱟᱭ ᱢᱮᱱᱛᱮ ᱟᱢᱮᱢ ᱵᱟᱲᱟᱭᱟ? ᱵᱚᱭᱦᱟ ᱠᱟᱱᱟᱭ, ᱵᱚᱭᱦᱟ ᱠᱟᱱᱟᱭ᱾ ᱫᱤᱥᱚᱢ ᱦᱚᱲ ᱟᱹᱰᱤ ᱜᱟᱱ ᱠᱚ ᱢᱮᱱᱮᱜᱼᱟ ᱡᱮ ᱩᱨᱢᱤᱞᱟ ᱦᱚᱸ ᱜᱚᱴᱟᱭ ᱟᱥᱮᱱ ᱠᱮᱫᱮᱭᱟ ᱪᱚᱴ ᱜᱟᱹᱰᱤ ᱛᱮ, ᱩᱱᱠᱤᱱ ᱢᱚᱫᱽᱫᱷᱮ ᱠᱤᱪᱷᱩ ᱞᱚᱴᱚᱨ ᱯᱚᱴᱚᱨ ᱢᱮᱱᱟᱜᱼᱟ, ᱞᱚᱵᱚ ᱦᱚᱸ ᱟᱨ ᱩᱨᱢᱤᱞᱟ ᱥᱟᱞᱟᱜ ᱠᱤᱪᱷᱩ ᱮᱠᱴᱟ ᱵᱤᱥᱚᱭ ᱢᱮᱱᱟᱜ ᱛᱟᱹᱠᱤᱱᱟ, ᱱᱚᱣᱟ ᱟᱢᱮᱢ ᱯᱟᱹᱛᱭᱟᱹᱜ ᱠᱟᱱᱟ? ᱵᱟᱝᱟ, ᱚᱱᱟ ᱫᱚ ᱤᱧ ᱫᱚ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱦᱚᱸᱯᱮ ᱵᱩᱡᱷᱟᱹᱣ ᱠᱮᱫᱟ ᱡᱮ ᱵᱚᱞᱮ ᱩᱨᱢᱤᱞᱟ ᱢᱟᱨᱟᱱᱰᱤ ᱥᱮ ᱞᱚᱵᱚ ᱦᱟᱸᱥᱫᱟ ᱛᱟᱞᱟᱨᱮ ᱚᱠᱟ ᱞᱮᱠᱟ ᱥᱟᱹᱜᱟᱹᱭ ᱛᱟᱦᱮᱸ ᱠᱟᱱᱟ ᱥᱮ ᱢᱮᱱᱟᱜᱼᱟ ᱱᱤᱛ ᱦᱟᱹᱨᱤᱡ ᱛᱮᱦᱚᱸ᱾ ᱡᱟᱦᱟᱸ ᱞᱮᱠᱟ ᱩᱱᱤ ᱢᱟᱹᱡᱷᱤ ᱵᱟᱵᱟᱭ ᱞᱟᱹᱭ ᱠᱮᱜᱼᱟ, ᱱᱟᱦᱟᱜ ᱩᱱᱠᱤᱱ ᱛᱟᱞᱟ ᱨᱮᱫᱚ ᱵᱚᱭᱦᱟ ᱥᱟᱹᱜᱟᱹᱭ ᱢᱮᱱᱟᱜᱼᱟ᱾ ᱟᱨ ᱞᱚᱵᱚ ᱵᱚᱭᱦᱟ ᱫᱚ ᱠᱳᱱᱳ ᱫᱳᱥᱤᱫᱟᱨᱮ ᱵᱟᱝ ᱠᱟᱱᱟ, ᱠᱳᱱᱳ ᱜᱩᱱᱦᱮᱜᱟᱨᱮ ᱵᱟᱝ ᱠᱟᱱᱟ, ᱠᱳᱱᱳ ᱢᱩᱡᱽᱨᱤᱢᱮ ᱵᱟᱝ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱨ ᱟᱵᱚ ᱫᱚ ᱡᱳᱨ ᱡᱩᱞᱩᱢ ᱠᱟᱛᱮ, ᱡᱚᱵᱚᱨ ᱡᱚᱥᱛᱤ ᱠᱟᱛᱮ ᱟᱵᱚ ᱩᱱᱤ ᱟᱨᱳᱯᱤ ᱵᱚᱱ ᱵᱮᱱᱟᱣ ᱮᱫᱮ ᱠᱟᱱᱟ, ᱢᱩᱡᱽᱨᱤᱢ ᱵᱚᱱ ᱢᱮᱛᱟᱭ ᱠᱟᱱᱟ, ᱠᱟᱛᱤᱞ ᱵᱚᱱ ᱢᱮᱛᱟᱭ ᱠᱟᱱᱟ᱾ ᱟᱹᱰᱤ ᱟᱭᱢᱟ ᱜᱟᱱ ᱱᱩᱭ ᱪᱮᱛᱟᱱ ᱨᱮ ᱥᱟᱵᱟᱞ ᱨᱟᱠᱟᱵᱚᱜ ᱠᱟᱱᱟ, ᱢᱮᱱᱠᱷᱟᱱ ᱯᱨᱩᱯᱷ ᱫᱚ ᱪᱮᱫ ᱜᱮ ᱵᱟᱹᱱᱩᱜᱼᱟ, ᱪᱮᱫ ᱜᱮ ᱯᱨᱩᱯᱷ ᱵᱟᱹᱱᱩᱜᱼᱟ ᱡᱮ ᱞᱚᱵᱚ ᱦᱟᱸᱥᱫᱟᱭ ᱠᱟᱛᱤᱞ ᱠᱟᱱᱟᱭ ᱥᱮ ᱟᱨᱳᱯᱤ ᱠᱟᱱᱟ ᱥᱟᱞᱚᱢᱤ ᱢᱩᱨᱢᱩ ᱨᱮᱱ᱾ ᱱᱚᱣᱟ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱚᱠᱚᱭ ᱦᱚᱸ ᱱᱚᱣᱟ ᱨᱮᱱᱟᱜ ᱯᱨᱩᱯᱷ ᱫᱚ ᱵᱟᱝᱵᱚᱱ ᱟᱹᱜᱩ ᱫᱟᱲᱮᱭᱟᱜᱼᱟ᱾ ᱠᱟᱨᱚᱱ ᱪᱮᱫᱟᱜ ᱥᱮ ᱩᱱᱤ ᱜᱩᱱᱮᱜᱟᱨ ᱜᱮ ᱵᱟᱝ ᱠᱟᱱᱟ, ᱵᱟᱹᱲᱤᱡ ᱜᱮ ᱵᱟᱭ ᱵᱟᱹᱲᱤᱡ ᱠᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱪᱚᱞᱚ ᱛᱟᱦᱞᱮ, ᱩᱱᱤ ᱡᱟᱦᱟᱸᱭ ᱢᱟᱹᱡᱷᱤ ᱵᱟᱵᱟ, ᱟᱹᱰᱤ ᱟᱭᱢᱟ ᱟᱭᱢᱟ ᱥᱟᱨᱦᱟᱣ ᱤᱧ ᱥᱮᱫ ᱠᱷᱚᱱ ᱤᱧ ᱪᱟᱞᱟᱭ ᱠᱟᱱᱟ, ᱟᱨ ᱫᱤᱥᱚᱢ ᱦᱚᱲ ᱛᱮ ᱥᱟᱨᱦᱟᱣ ᱵᱚᱱ ᱪᱟᱞᱟᱭᱟ ᱡᱮ ᱥᱟᱹᱨᱤ ᱠᱟᱛᱷᱟ ᱞᱟᱹᱭ ᱞᱟᱹᱜᱤᱫ ᱛᱮ ᱟᱵᱚ ᱠᱚ ᱛᱟᱞᱟᱨᱮ ᱥᱚᱫᱚᱨ ᱠᱮᱫᱟ ᱥᱟᱹᱨᱤ ᱠᱟᱛᱷᱟ, ᱚᱱᱟ ᱞᱟᱹᱜᱤᱫ ᱛᱮ ᱟᱹᱰᱤ ᱟᱭᱢᱟ ᱟᱭᱢᱟ ᱥᱟᱨᱦᱟᱣ ᱵᱚᱱ ᱮᱢᱟᱭᱟ᱾ ᱴᱷᱤᱠ ᱜᱮᱭᱟ? ᱟᱨ ᱞᱚᱵᱚ ᱵᱚᱭᱦᱟ ᱟᱹᱰᱤ ᱩᱥᱟᱹᱨᱟ ᱜᱮ ᱱᱟᱦᱟᱜ ᱨᱤᱯᱞᱟᱭ ᱵᱷᱤᱰᱤᱭᱳ ᱟᱹᱜᱩᱭ ᱛᱟᱵᱚᱱᱟ ᱤᱭᱩᱴᱩᱵᱽ ᱨᱮ, ᱟᱨ ᱵᱟᱲᱟᱭ ᱦᱚᱪᱚ ᱵᱚᱱᱟ ᱪᱮᱫ ᱠᱟᱱᱟ ᱢᱟᱢᱞᱟ, ᱪᱮᱫ ᱠᱟᱱᱟ ᱜᱷᱚᱴᱚᱱᱟ᱾ ᱴᱷᱤᱠ ᱜᱮᱭᱟ? ᱛᱚ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ᱾ ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾